ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱛᱮᱦᱮᱧᱟᱜ ᱥᱟᱱᱛᱟᱲ ᱥᱟᱶ ᱡᱚᱯᱲᱟᱣ ᱟᱠᱟᱱ ᱥᱟᱢᱮᱞᱟᱭ ᱠᱷᱚᱵᱚᱨ ᱠᱚ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱢᱚᱭᱥᱤᱰᱩᱵᱟᱹ ᱡᱟᱦᱮᱨ ᱴᱚᱞᱟ ᱟᱹᱛᱩ ᱨᱮᱱ ᱥᱟᱱᱛᱟᱲ ᱠᱚ ᱟᱹᱰᱤ ᱦᱟᱨᱚᱱ ᱛᱟᱞᱟᱨᱮ ᱡᱤᱭᱚᱱ ᱠᱚ ᱠᱷᱟᱸᱰᱟᱣ ᱮᱫᱟ, ᱪᱮᱫᱟᱜ ᱥᱮ ᱚᱸᱰᱮ ᱱᱟᱯᱟᱭ ᱰᱟᱦᱟᱨ ᱵᱟᱹᱱᱩᱜ ᱟᱠᱟᱫᱟ᱾ ᱟᱨ ᱱᱤᱛ ᱫᱷᱟᱹᱵᱤᱡ ᱛᱮ ᱟᱹᱰᱤ ᱫᱷᱟᱣ ᱥᱚᱨᱠᱟᱨ ᱴᱷᱮᱱ ᱥᱮ ᱯᱨᱚᱥᱟᱥᱚᱱ ᱴᱷᱮᱱ ᱩᱱᱠᱩ ᱪᱤᱴᱷᱤ ᱥᱟᱠᱟᱢ ᱠᱚ ᱮᱢ ᱟᱠᱟᱫᱟ ᱚᱸᱰᱮ ᱰᱟᱦᱟᱨ ᱡᱩᱛᱨᱟᱹᱣ ᱞᱟᱹᱜᱤᱫ ᱛᱮ, ᱢᱮᱱᱠᱷᱟᱱ ᱱᱤᱛ ᱫᱷᱟᱹᱵᱤᱡ ᱛᱮ ᱚᱱᱟ ᱰᱟᱦᱟᱨ ᱵᱟᱝ ᱠᱚ ᱡᱩᱛᱨᱟᱹᱣ ᱟᱠᱟᱫᱟ᱾ ᱩᱱᱠᱩ ᱱᱤᱛ ᱦᱚᱸ 2-3 ᱠᱤᱞᱳᱢᱤᱴᱟᱨ ᱯᱟᱨᱠᱚᱢ ᱛᱮ ᱜᱚᱜ ᱠᱟᱛᱮ ᱨᱩᱣᱟᱹ ᱟᱡᱟᱨ ᱦᱚᱲ ᱠᱚ ᱦᱚᱥᱯᱤᱴᱟᱞ ᱠᱚ ᱤᱫᱤᱭᱮᱫ ᱠᱚᱣᱟ᱾ ᱥᱤᱧᱚᱛ ᱫᱤᱥᱚᱢ ᱯᱷᱩᱨᱜᱟᱹᱞ ᱠᱟᱛᱮ 30 ᱥᱮᱨᱢᱟ ᱠᱷᱚᱱ ᱡᱟᱹᱥᱛᱤ ᱦᱩᱭᱮᱱᱟ᱾ ᱮᱱᱛᱮ ᱨᱮᱦᱚᱸ ᱥᱤᱧᱚᱛ ᱫᱤᱥᱚᱢ ᱨᱮᱱ ᱟᱹᱫᱤᱵᱟᱹᱥᱤ ᱥᱮ ᱥᱟᱱᱛᱟᱲ ᱛᱷᱚᱠ ᱨᱮᱱ ᱦᱚᱲ ᱠᱚᱫᱚ ᱟᱹᱰᱤ ᱦᱟᱨᱚᱱ ᱛᱟᱞᱟ ᱛᱮᱜᱮ ᱡᱤᱭᱚᱱ ᱠᱷᱟᱸᱰᱟᱣ ᱦᱩᱭᱩᱜ ᱠᱟᱱ ᱛᱟᱠᱚᱣᱟ᱾ ᱪᱮᱫᱟᱜ ᱥᱮ ᱵᱩᱨᱩ ᱡᱟᱯᱟᱜ ᱠᱷᱚᱱ ᱮᱛᱚᱦᱚᱵ ᱠᱟᱛᱮ ᱵᱤᱨ ᱵᱩᱨᱩ ᱠᱚᱨᱮ ᱜᱤᱨᱟᱵᱟᱥ ᱠᱟᱛᱮ ᱱᱤᱛ ᱨᱮᱦᱚᱸ ᱟᱹᱫᱤᱵᱟᱹᱥᱤ ᱥᱮ ᱥᱟᱱᱛᱟᱲ ᱦᱚᱲ ᱠᱚᱫᱚ ᱢᱮᱱᱟᱜ ᱟᱠᱟᱫ ᱠᱚᱣᱟ᱾ ᱚᱱᱟ ᱵᱟᱵᱚᱫ ᱛᱮ ᱥᱚᱨᱠᱟᱨᱟᱜ ᱟᱭᱢᱟ ᱞᱮᱠᱟᱱ ᱯᱚᱨᱛᱚᱱ ᱠᱷᱚᱱ ᱮᱛᱚᱦᱚᱵ ᱠᱟᱛᱮ ᱥᱩᱡᱳᱜᱽ ᱥᱩᱵᱤᱫᱷᱟ ᱨᱮᱱᱟᱜ ᱞᱟᱵᱷ ᱵᱟᱝ ᱠᱚ ᱧᱟᱢ ᱫᱟᱲᱮᱭᱟᱜ ᱠᱟᱱᱟ᱾ ᱚᱱᱟᱛᱮ ᱩᱱᱠᱩ ᱠᱚᱫᱚ ᱟᱹᱰᱤ ᱟᱱᱟᱴ ᱛᱟᱞᱟᱛᱮ ᱡᱤᱭᱚᱱ ᱠᱷᱟᱸᱰᱟᱣ ᱦᱩᱭᱩᱜ ᱠᱟᱱ ᱛᱟᱠᱚᱣᱟ᱾ ᱪᱮᱫᱟᱜ ᱥᱮ ᱩᱱᱠᱩ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚᱫᱚ ᱵᱩᱨᱩ ᱡᱟᱯᱟᱜ ᱥᱮ ᱵᱩᱨᱩ ᱠᱷᱚᱸᱜᱟᱥ ᱠᱚᱨᱮ ᱜᱤᱨᱟᱵᱟᱥ ᱠᱟᱛᱮ ᱢᱮᱱᱟᱜ ᱠᱚᱣᱟ, ᱡᱟᱦᱟᱸ ᱠᱷᱟᱹᱛᱤᱨ ᱥᱚᱨᱠᱟᱨ ᱨᱮᱱ ᱟᱢᱚᱞᱤᱭᱟᱹ ᱠᱚᱦᱚᱸ ᱚᱱᱟ ᱟᱹᱛᱩ ᱴᱚᱴᱷᱟ ᱛᱮᱫᱚ ᱵᱟᱝ ᱠᱚ ᱥᱮᱱ ᱫᱟᱲᱮᱭᱟᱜ ᱠᱟᱱᱟ᱾ ᱟᱨ ᱚᱱᱠᱟ ᱞᱮᱠᱟᱜᱮ ᱛᱮᱦᱮᱧ ᱢᱤᱫ ᱪᱤᱛᱟᱹᱨ ᱧᱮᱞ ᱧᱟᱢᱮᱱᱟ, ᱡᱟᱦᱟᱸ ᱫᱚ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱢᱚᱡᱷᱤᱜᱚᱰᱤᱭᱟ ᱜᱨᱟᱢ ᱯᱚᱧᱪᱟᱭᱮᱛ ᱨᱮᱱᱟᱜ ᱢᱚᱭᱥᱤᱰᱩᱵᱟ ᱡᱟᱦᱮᱨ ᱴᱚᱞᱟ ᱨᱮ, ᱡᱟᱦᱟᱸ ᱨᱮᱫᱚ ᱥᱤᱧᱚᱛ ᱫᱤᱥᱚᱢ ᱯᱷᱩᱨᱜᱟᱹᱞ ᱢᱟᱲᱟᱝ ᱠᱷᱚᱱ ᱜᱮ ᱚᱱᱟ ᱟᱹᱛᱩ ᱴᱚᱴᱷᱟ ᱨᱮᱱ ᱢᱟᱹᱱᱢᱤ ᱠᱚᱫᱚ ᱵᱤᱨ ᱵᱩᱨᱩ ᱠᱷᱚᱱ ᱮᱛᱚᱦᱚᱵ ᱠᱟᱛᱮ ᱵᱩᱨᱩ ᱡᱟᱯᱟᱜ ᱠᱚᱨᱮ ᱜᱤᱨᱟᱵᱟᱥ ᱠᱟᱛᱮ ᱟᱹᱫᱤᱵᱟᱹᱥᱤ ᱥᱮ ᱥᱟᱱᱛᱟᱲ ᱛᱷᱚᱠ ᱨᱮᱱ ᱢᱟᱹᱱᱢᱤ ᱠᱚᱫᱚ ᱢᱮᱱᱟᱜ ᱟᱠᱟᱫ ᱠᱚᱣᱟ᱾ ᱫᱤᱨᱜᱷᱚ ᱟᱞᱮ ᱱᱚᱣᱟ ᱴᱚᱞᱟ 70-80 ᱵᱚᱨᱥᱚ ᱜᱟᱱ ᱦᱩᱭᱱᱟ, ᱴᱚᱞᱟ ᱪᱟᱹᱞᱩ ᱟᱠᱟᱱ ᱜᱮᱭᱟ᱾ ᱩᱱᱟᱹᱜ ᱵᱚᱨᱥᱚ ᱦᱟᱹᱵᱤᱡ ᱦᱚᱸ ᱥᱚᱨᱠᱟᱨ ᱫᱚ ᱟᱞᱮ ᱫᱚ ᱵᱟᱭ ᱠᱚᱭᱚᱜ ᱟᱠᱟᱫ ᱞᱮᱜᱮᱭᱟ᱾ ᱵᱤᱨ ᱫᱤᱥᱚᱢ ᱨᱮ ᱢᱮᱱᱟᱜ ᱞᱮᱭᱟ, ᱵᱩᱨᱩ ᱠᱚᱪᱟ ᱵᱷᱤᱛᱤᱨ ᱨᱮ ᱫᱟᱜ ᱛᱮ ᱚᱵᱷᱟᱵᱽ, ᱦᱚᱨ ᱛᱮ ᱛᱟᱲᱟᱢ ᱞᱟᱹᱜᱤᱫ ᱛᱮ ᱦᱟᱨᱠᱮᱛ, ᱥᱮ ᱱᱚᱰᱮ ᱡᱟᱦᱟᱸᱭ ᱨᱩᱜᱤ ᱥᱩᱠ ᱛᱮ ᱪᱮᱫ ᱜᱟᱹᱰᱤ ᱛᱮᱱᱟᱜ ᱦᱤᱡᱩᱜ ᱛᱮᱢ ᱤᱫᱤᱭᱮᱭᱟ, ᱦᱚᱲ ᱢᱩᱞᱤᱭᱟᱹ ᱠᱟᱛᱮ ᱯᱟᱨᱠᱚᱢ ᱛᱮ ᱜᱚᱜ ᱠᱟᱛᱮ ᱞᱮ ᱤᱫᱤᱭᱮᱫ ᱠᱚᱣᱟ᱾ ᱟᱨ ᱡᱩᱫᱤ ᱵᱟᱢ ᱜᱚᱜ ᱠᱟᱛᱮ ᱵᱟᱢ ᱥᱮᱴᱮᱨ ᱫᱟᱲᱮᱭᱟᱫᱮᱭᱟ, ᱢᱮᱱᱠᱷᱟᱡ ᱫᱚ ᱟᱛᱨᱟ ᱦᱚᱨ ᱠᱚᱨᱮ ᱦᱚᱸ ᱞᱮ ᱠᱚᱴᱟ ᱦᱚᱪᱚᱭᱮᱫ ᱠᱚᱣᱟ᱾ ᱟᱫᱚ ᱟᱢᱵᱩᱞᱟᱱᱥ ᱦᱚᱸ ᱵᱟᱭ ᱥᱮᱴᱮᱨ ᱫᱟᱲᱮᱭᱟᱜᱼᱟ, ᱥᱮ ᱪᱮᱫ ᱦᱚᱸ ᱵᱟᱝᱟ, ᱥᱮ ᱟᱨ ᱡᱟᱦᱟᱱ ᱵᱷᱚᱲᱟ ᱟᱠᱟᱨ ᱛᱮ ᱜᱟᱹᱰᱤ ᱦᱚᱸ ᱚᱠᱟᱨᱮ, ᱦᱚᱨ ᱛᱟᱦᱮᱸ ᱞᱮᱱ ᱨᱮᱛᱚ ᱦᱤᱡᱩᱜᱼᱟ ᱜᱟᱹᱰᱤ ᱫᱚ᱾ ᱟᱨ ᱩᱱᱟᱹᱜ ᱥᱮᱫᱟᱭ ᱠᱷᱚᱱᱟᱜ ᱵᱷᱳᱴ ᱢᱟ ᱥᱚᱨᱠᱟᱨ ᱢᱟᱞᱮ ᱮᱢᱟᱭ ᱠᱟᱱ ᱜᱮᱭᱟ᱾ ᱟᱪᱪᱷᱟ, ᱟᱞᱮ ᱪᱤᱱᱦᱟᱹᱣᱮᱫ ᱞᱮᱭᱟ ᱥᱮ ᱵᱟᱝᱟ ᱡᱮ ᱱᱚᱣᱟ ᱴᱚᱞᱟ ᱨᱮᱫᱚ ᱱᱚᱝᱠᱟ ᱦᱚᱲ ᱢᱮᱱᱟᱜ ᱠᱚᱣᱟ ᱢᱮᱱᱛᱮ, ᱡᱮ ᱵᱷᱳᱴ ᱠᱚ ᱤᱢᱟᱹᱧ ᱠᱟᱱ ᱜᱮᱭᱟ ᱢᱮᱱᱛᱮ? ᱥᱚᱨᱠᱟᱨ ᱦᱚᱸᱭ ᱪᱤᱱᱦᱟᱹᱣ ᱟᱠᱟᱫ ᱞᱮ, ᱜᱚᱱᱚᱛᱤ ᱨᱮ ᱢᱮᱱᱟᱜ ᱞᱮᱜᱮᱭᱟ᱾ ᱟᱫᱚ ᱪᱮᱫ ᱞᱮᱠᱟᱨᱮ ᱟᱞᱮ ᱫᱚ ᱢᱟᱱᱮ ᱵᱚᱧᱪᱤᱛᱚᱜ ᱠᱟᱱᱟᱞᱮ, ᱢᱟᱱᱮ ᱵᱟᱞᱮ ᱧᱟᱢ ᱫᱟᱲᱮᱭᱟᱜ ᱠᱟᱱᱟ ᱦᱚᱠ᱾ ᱢᱮᱱᱠᱷᱟᱱ ᱫᱤᱥᱚᱢ ᱯᱷᱩᱨᱜᱟᱹᱞ ᱠᱟᱛᱮ ᱨᱮᱦᱚᱸ ᱩᱱᱠᱩ ᱟᱹᱫᱤᱵᱟᱹᱥᱤ ᱥᱮ ᱥᱟᱱᱛᱟᱲ ᱦᱚᱲ ᱠᱚᱫᱚ ᱥᱚᱨᱠᱟᱨ ᱯᱟᱦᱴᱟ ᱥᱮᱱ ᱠᱷᱚᱱ ᱜᱚᱲᱚ ᱥᱚᱦᱚᱫ ᱫᱚ ᱵᱟᱝ ᱠᱚ ᱧᱟᱢᱮᱫᱼᱟ ᱢᱮᱱᱛᱮ ᱵᱟᱰᱟᱭ ᱧᱟᱢ ᱟᱠᱟᱱᱟ᱾ ᱫᱤᱨᱜᱷᱚ 80 ᱵᱚᱨᱥᱚ ᱜᱟᱱ ᱦᱩᱭᱮᱱᱟ ᱱᱚᱣᱟ ᱫᱤᱥᱚᱢ ᱥᱟᱫᱷᱤᱱ ᱢᱟᱲᱟᱝ ᱠᱷᱚᱱ ᱫᱤᱥᱚᱢ ᱟᱠᱟᱱᱟ᱾ ᱛᱮᱦᱮᱧ ᱦᱟᱹᱵᱤᱡ ᱟᱞᱮ ᱱᱚᱣᱟ ᱢᱩᱨᱥᱤᱫᱟᱵᱟᱫᱽ ᱡᱟᱦᱮᱨ ᱥᱮᱫ ᱫᱚ ᱪᱮᱫ ᱦᱚᱸ ᱠᱟᱹᱢᱤ ᱦᱚᱸ ᱵᱟᱝ ᱦᱩᱭ ᱟᱠᱟᱱᱟ᱾ ᱦᱚᱨ ᱛᱮᱦᱚᱸ ᱟᱹᱰᱤᱜᱟᱱ ᱦᱟᱨᱠᱮᱛ, ᱟᱨ ᱡᱚᱢᱟᱜ ᱫᱟᱜ ᱧᱩ ᱛᱮᱦᱚᱸ ᱟᱹᱰᱤᱜᱟᱱ ᱦᱟᱨᱠᱮᱛ, ᱛᱟᱲᱟᱢ ᱦᱚᱨ ᱟᱹᱰᱤᱜᱟᱱ ᱯᱚᱦᱟ ᱦᱟᱨᱠᱮᱛ ᱛᱟᱞᱮ ᱟᱞᱮ ᱫᱚ᱾ ᱨᱩᱜᱤ ᱠᱚᱞᱮ ᱨᱩᱣᱟᱹᱜ ᱟᱠᱚ, ᱮᱢᱟᱱᱚᱜ ᱟᱠᱚ, ᱩᱱᱠᱩ 5 ᱠᱤᱞᱳᱢᱤᱴᱟᱨ ᱦᱟᱹᱵᱤᱡ ᱜᱚᱜ ᱠᱟᱛᱮ ᱞᱮ ᱤᱫᱤᱭᱮᱫ ᱠᱚᱣᱟ᱾ ᱛᱚ ᱥᱛᱷᱟᱱᱤᱭᱚ ᱥᱚᱨᱯᱚᱧᱪ ᱦᱚᱸ ᱵᱟᱨᱚᱢᱵᱟᱨᱮ ᱦᱤᱡᱩᱜ ᱠᱟᱱᱟᱭ, ᱵᱟᱨᱚᱢᱵᱟᱨᱮ ᱦᱤᱡᱩᱜ ᱠᱟᱱᱟ, ᱮᱱ ᱨᱮᱦᱚᱸ ᱟᱞᱮᱭᱟᱜ ᱪᱮᱫ ᱞᱮ ᱚᱥᱩᱵᱤᱫᱷᱟᱜ ᱠᱟᱱᱟ ᱚᱱᱟ ᱠᱚᱫᱚ ᱵᱟᱭ ᱵᱩᱡᱷᱟᱹᱣᱟ᱾ ᱵᱷᱳᱴ ᱡᱚᱦᱚᱜ ᱫᱚ ᱫᱟᱹᱲ ᱠᱟᱛᱮ ᱠᱚ ᱦᱤᱡᱩᱜᱼᱟ ᱟᱨ ᱵᱷᱳᱴ ᱠᱚ ᱠᱚᱭ ᱤᱫᱤ ᱞᱮᱭᱟ᱾ ᱛᱚ ᱵᱷᱳᱴ ᱞᱮ ᱮᱢᱮᱫ ᱜᱮᱭᱟ, ᱮᱱᱦᱚᱸ ᱥᱚᱨᱠᱟᱨ ᱫᱚ ᱟᱞᱮ ᱫᱚ ᱱᱤᱛ ᱦᱟᱹᱵᱤᱡ ᱦᱚᱸ ᱵᱟᱭ ᱩᱭᱦᱟᱹᱨᱮᱫ ᱞᱮᱭᱟ᱾ ᱛᱚ ᱱᱚᱜᱼᱚᱭ ᱱᱚᱵᱤᱱ ᱥᱚᱨᱠᱟᱨ 20 ᱵᱚᱨᱥᱚ ᱦᱟᱹᱵᱤᱡ ᱮ ᱥᱟᱥᱚᱱ ᱠᱮᱜᱼᱟ, ᱮᱱᱦᱚᱸ ᱱᱤᱛ ᱦᱟᱹᱵᱤᱡ ᱦᱚᱸ ᱟᱞᱮ ᱦᱚᱸ ᱵᱟᱭ ᱪᱤᱱᱦᱟᱹᱣᱮᱫ ᱞᱮᱭᱟ᱾ ᱛᱚ ᱟᱞᱮ ᱫᱚ ᱱᱤᱭᱟᱹ ᱫᱷᱟᱣ ᱫᱚ ᱵᱷᱳᱴ ᱫᱚ ᱟᱫᱚ ᱵᱟᱞᱮ ᱮᱢᱟ, ᱟᱞᱮ ᱞᱮ ᱢᱚᱱᱮ ᱟᱠᱟᱫ ᱱᱤᱭᱟᱹ ᱫᱷᱟᱣ ᱫᱚ ᱵᱷᱳᱴ ᱞᱮ ᱵᱚᱨᱡᱚᱱᱟ᱾ ᱪᱮᱫᱟᱜ? ᱟᱞᱮ ᱚᱥᱩᱵᱤᱫᱷᱟ ᱨᱮ ᱢᱮᱱᱟᱜ ᱞᱮᱭᱟ, ᱚᱱᱟᱛᱮ ᱛᱮᱦᱮᱧ ᱟᱞᱮ ᱵᱷᱳᱴ ᱫᱚᱞᱮ ᱵᱚᱨᱡᱚᱱᱟ, ᱟᱞᱮ ᱵᱟᱞᱮ ᱮᱢᱟ᱾ ᱛᱚ ᱟᱞᱮ ᱛᱤᱥᱚᱜ ᱱᱚᱣᱟ ᱥᱚᱲᱚᱠ ᱦᱩᱭᱩᱜᱼᱟ, ᱮᱱ ᱟᱞᱮ ᱫᱚ ᱵᱮᱥ ᱥᱟᱱᱛᱤ ᱨᱮ ᱢᱮᱱᱟᱜ ᱞᱮᱭᱟ᱾ ᱛᱚ ᱮᱱᱦᱚᱸ ᱟᱞᱮ ᱱᱤᱛᱚᱜ ᱚᱝᱜᱚᱱᱵᱟᱲᱤ ᱦᱩᱭ ᱟᱠᱟᱱᱟ ᱢᱤᱫᱴᱤᱡ 5 ᱠᱤᱞᱳᱢᱤᱴᱟᱨ ᱫᱩᱨᱚ ᱨᱮ᱾ ᱛᱚ ᱚᱸᱰᱮ ᱦᱚᱸ ᱴᱷᱤᱠ ᱥᱟᱺᱦᱤᱡ ᱠᱷᱟᱫᱽᱭᱚ ᱵᱟᱠᱚ ᱧᱟᱢᱮᱜᱼᱟ, ᱜᱤᱫᱽᱨᱟᱹ ᱦᱚᱸ ᱛᱟᱲᱟᱢ ᱛᱮᱠᱚ ᱪᱟᱞᱟᱜ ᱠᱟᱱᱟ᱾ ᱟᱨ ᱨᱩᱣᱟᱹ ᱦᱟᱹᱥᱩ ᱨᱮᱢᱟ ᱫᱩᱨᱚ ᱨᱮ ᱠᱟᱛᱷᱟ, ᱩᱱᱠᱩ ᱢᱟ ᱯᱟᱨᱠᱚᱢ ᱛᱮ ᱜᱚᱜ ᱠᱟᱛᱮ ᱞᱮ ᱤᱫᱤᱭᱮᱫ ᱠᱚᱣᱟ᱾ ᱛᱚ ᱦᱚᱨ ᱨᱮ ᱜᱚᱜ ᱜᱚᱜ ᱠᱟᱛᱮ ᱤᱫᱤ ᱤᱫᱤ ᱛᱮ ᱦᱚᱨ ᱠᱚᱨᱮ ᱦᱚᱸᱞᱮ ᱠᱚᱴᱟ ᱦᱚᱪᱚᱭᱮᱫ ᱠᱚᱣᱟ᱾ ᱚᱱᱟᱛᱮ ᱟᱞᱮ ᱫᱚ ᱱᱤᱭᱟᱹ ᱫᱷᱟᱣ ᱫᱚᱞᱮ ᱢᱚᱱᱮ ᱟᱠᱟᱫ, ᱢᱚᱱᱮ ᱩᱨᱤᱡ ᱟᱠᱟᱫ ᱞᱮ, ᱛᱚ ᱫᱟᱜ ᱠᱚ ᱟᱨ ᱱᱚᱣᱟ ᱥᱚᱲᱚᱠ ᱠᱚ ᱡᱩᱫᱤ ᱵᱟᱝ ᱦᱩᱭᱩᱜᱼᱟ, ᱮᱱᱠᱷᱟᱱ ᱟᱞᱮ ᱫᱚ ᱱᱤᱛ ᱫᱚ ᱵᱷᱳᱴ ᱫᱚᱞᱮ ᱵᱚᱨᱡᱚᱱ᱾ ᱪᱮᱫᱟᱜ ᱥᱮ ᱚᱱᱟ ᱟᱹᱛᱩ ᱨᱤᱱ ᱦᱚᱲ ᱠᱚᱣᱟᱜ ᱦᱤᱡᱩᱜ ᱥᱮᱱᱚᱜ ᱨᱮᱱᱟᱜ ᱰᱟᱦᱟᱨ ᱦᱚᱸ ᱢᱚᱡᱽ ᱵᱟᱹᱱᱩᱜᱼᱟ, ᱡᱟᱦᱟᱸ ᱠᱷᱟᱹᱛᱤᱨ ᱚᱠᱛᱚ ᱡᱟᱹᱱᱤᱡ ᱦᱟᱢᱟᱞ ᱦᱚᱲᱢᱚ ᱠᱷᱚᱱ ᱮᱛᱚᱦᱚᱵ ᱠᱟᱛᱮ ᱨᱩᱣᱟᱹ ᱦᱟᱹᱥᱩ ᱦᱚᱲ ᱠᱚ ᱦᱤᱡᱩᱜ ᱥᱮᱱᱚᱜ ᱚᱠᱛᱮ ᱨᱮ ᱟᱭᱢᱟ ᱞᱮᱠᱟᱱ ᱮᱴᱠᱮᱴᱚᱬᱮ ᱦᱚᱸ ᱧᱮᱞ ᱧᱟᱢᱚᱜ ᱜᱮᱭᱟ᱾ ᱟᱨ ᱚᱱᱟ ᱟᱹᱛᱩ ᱛᱮ ᱜᱟᱹᱰᱤ ᱠᱚ ᱵᱟᱝ ᱵᱚᱞᱚᱜᱼᱟ᱾ ᱚᱱᱟ ᱠᱷᱟᱹᱛᱤᱨ ᱚᱱᱟ ᱟᱹᱛᱩ ᱨᱮᱱ ᱟᱹᱛᱩ ᱜᱟᱶᱞᱟ ᱠᱚᱣᱟᱜ ᱠᱩᱨᱩᱢᱩᱴᱩ ᱛᱮ ᱨᱩᱣᱟᱹ ᱦᱟᱹᱥᱩ ᱥᱮ ᱦᱟᱢᱟᱞ ᱦᱚᱲᱢᱚ ᱦᱚᱲ ᱠᱚᱫᱚ ᱯᱟᱨᱠᱚᱢ ᱛᱮ ᱛᱩᱢᱟᱞ ᱠᱟᱛᱮᱫ ᱦᱚᱥᱯᱤᱴᱟᱞ ᱛᱮᱦᱚᱸ ᱠᱚ ᱤᱫᱤ ᱠᱚᱣᱟ ᱢᱮᱱᱛᱮ ᱵᱟᱰᱟᱭ ᱧᱟᱢ ᱟᱠᱟᱱᱟ᱾ ᱟᱞᱮ ᱢᱩᱥᱤᱰᱩᱵᱟᱹ ᱱᱚᱣᱟ ᱡᱟᱦᱮᱨᱟ ᱥᱟᱹᱦᱤ ᱨᱮ ᱦᱚᱨ ᱦᱚᱸ ᱵᱟᱹᱱᱩᱜ, ᱥᱮ ᱫᱟᱜ ᱦᱚᱸ ᱵᱟᱹᱱᱩᱜ, ᱠᱩᱧ ᱦᱚᱸ ᱵᱟᱹᱱᱩᱜ, ᱰᱷᱮᱠᱚᱡ ᱦᱚᱸ ᱵᱟᱹᱱᱩᱜ, ᱪᱮᱫ ᱦᱚᱸ ᱵᱟᱹᱪᱩᱜ ᱟᱱᱟ᱾ ᱩᱱᱟᱹᱜ ᱵᱚᱨᱥᱚ ᱦᱩᱭᱮᱱᱟ, ᱥᱚᱨᱠᱟᱨ ᱢᱟ ᱵᱷᱳᱴ ᱞᱮ ᱮᱢᱟᱭ ᱠᱟᱱ, ᱟᱞᱮ ᱢᱟ ᱦᱚᱨ ᱢᱟ ᱵᱟᱭ ᱠᱚᱭᱚᱜ ᱟᱞᱮ ᱠᱟᱱ᱾ ᱱᱩᱭ ᱜᱤᱫᱽᱨᱟᱹ ᱦᱩᱭᱩᱜ ᱡᱚᱠᱷᱟᱡ ᱤᱧ ᱥᱮ ᱯᱟᱨᱠᱚᱢ ᱛᱮ ᱜᱚᱜ ᱠᱟᱛᱮ ᱠᱚ ᱤᱫᱤ ᱞᱤᱫᱤᱧᱟ ᱦᱚᱥᱯᱤᱴᱟᱞ᱾ ᱛᱟᱦᱞᱮ ᱠᱷᱟᱱ ᱟᱞᱮ ᱫᱚ ᱪᱮᱫ ᱠᱷᱟᱹᱛᱤᱨ ᱟᱫᱚ ᱥᱚᱨᱠᱟᱨ ᱫᱚ ᱵᱟᱭ ᱠᱚᱭᱚᱜ ᱟᱞᱮ ᱠᱟᱱᱟ? ᱩᱱᱟᱹᱜ ᱦᱟᱨᱠᱮᱛ ᱨᱮ ᱢᱮᱱᱟᱜ ᱞᱮ ᱨᱮᱦᱚᱸ, ᱩᱱᱟᱹᱜ ᱠᱚᱥᱴᱚ ᱞᱮ ᱧᱟᱢᱮᱫ ᱨᱮᱦᱚᱸ, ᱩᱱᱟᱹᱜ ᱵᱚᱨᱥᱚ ᱵᱷᱳᱴ ᱞᱮ ᱮᱢᱟᱭ ᱠᱟᱱ ᱨᱮᱦᱚᱸ ᱥᱚᱨᱠᱟᱨ ᱵᱟᱭ ᱠᱚᱭᱚᱜ ᱟᱞᱮ ᱠᱟᱱ᱾ ᱜᱤᱫᱽᱨᱟᱹ ᱠᱚ ᱥᱠᱩᱞ ᱠᱚ ᱪᱟᱞᱟᱜ ᱠᱟᱱ ᱛᱟᱞᱮᱭᱟ ᱛᱟᱲᱟᱢ ᱠᱟᱛᱮ, ᱰᱷᱚᱰᱟ ᱰᱷᱤᱯᱟᱹ ᱦᱚᱨ ᱛᱮᱠᱚ ᱪᱟᱞᱟᱜ ᱠᱟᱱᱟ, ᱵᱤᱨ ᱯᱟᱨᱚᱢ ᱠᱟᱛᱮ ᱥᱠᱩᱞ ᱠᱚ ᱪᱟᱞᱟᱜ ᱠᱟᱱ ᱛᱟᱞᱮᱭᱟ ᱜᱤᱫᱽᱨᱟᱹ᱾ ᱛᱟᱦᱞᱮ ᱪᱮᱫ ᱠᱷᱟᱹᱛᱤᱨ ᱟᱞᱮ ᱫᱚ ᱜᱤᱫᱽᱨᱟᱹ ᱫᱚ ᱟᱫᱚ ᱚᱞ ᱯᱟᱲᱦᱟᱣ ᱦᱚᱪᱚ ᱠᱚᱣᱟᱞᱮ ᱥᱮ ᱵᱟᱞᱮ ᱚᱞ ᱯᱟᱲᱦᱟᱣ ᱦᱚᱪᱚ ᱠᱚᱣᱟ? ᱛᱟᱦᱞᱮ ᱰᱷᱚᱰᱟ ᱰᱷᱤᱯᱟᱹ ᱨᱮᱠᱚ ᱧᱩᱨᱩᱜ ᱛᱟᱞᱮᱭᱟ, ᱪᱮᱫ ᱠᱷᱟᱹᱛᱤᱨ ᱠᱚ ᱚᱥᱩᱵᱤᱫᱷᱟ ᱜᱷᱚᱴᱚᱱᱟ ᱠᱚ ᱧᱟᱢ ᱛᱟᱞᱮᱭᱟ? ᱚᱱᱠᱟ ᱞᱮᱠᱟᱜᱮ ᱚᱱᱟ ᱟᱹᱛᱩ ᱴᱚᱴᱷᱟ ᱨᱮᱱ ᱢᱟᱹᱱᱢᱤ ᱠᱚᱫᱚ ᱟᱹᱰᱤ ᱦᱟᱨᱚᱱ ᱛᱟᱞᱟᱛᱮ ᱡᱤᱭᱚᱱ ᱠᱚ ᱠᱷᱟᱸᱰᱟᱣᱮᱫᱼᱟ᱾ ᱪᱮᱫᱟᱜ ᱥᱮ ᱚᱱᱟ ᱟᱹᱛᱩ ᱨᱮ ᱴᱤᱭᱩᱵ ᱳᱭᱮᱞ ᱥᱮ ᱥᱳᱞᱟᱨ ᱴᱟᱝᱠ ᱠᱚ ᱵᱟᱹᱱᱩᱜ ᱛᱮ, ᱡᱟᱦᱟᱸ ᱠᱷᱟᱹᱛᱤᱨ ᱚᱠᱛᱚ ᱡᱟᱹᱱᱤᱡ ᱡᱷᱟᱨᱱᱟ ᱨᱮᱱᱟᱜ ᱫᱟᱜ ᱜᱮᱠᱚ ᱧᱩᱭᱮᱫᱼᱟ᱾ ᱟᱞᱮᱭᱟᱜ ᱚᱥᱩᱵᱤᱫᱷᱟ ᱢᱟ ᱱᱚᱝᱠᱟ ᱦᱚᱨ ᱵᱤᱨ ᱨᱮᱜᱮ ᱢᱮᱱᱟᱜ ᱞᱮᱭᱟ, ᱵᱤᱨ ᱵᱷᱤᱛᱨᱤ ᱨᱮ᱾ ᱦᱚᱨ ᱜᱮ ᱜᱚᱴᱟ ᱜᱮ ᱟᱞᱮ ᱠᱷᱚᱴᱲᱟ ᱨᱮ ᱢᱮᱱᱟᱜ ᱞᱮᱭᱟ᱾ ᱫᱟᱜ ᱦᱚᱸ ᱟᱹᱰᱤ ᱦᱟᱨᱠᱮᱛ, ᱨᱩᱣᱟᱹᱜ ᱦᱟᱹᱥᱩ ᱦᱚᱸ ᱛᱟᱞᱟ ᱧᱤᱫᱟᱹ ᱟᱫᱷᱟ ᱧᱤᱫᱟᱹ ᱜᱟᱹᱰᱤ ᱢᱚᱴᱚᱨ ᱫᱚ ᱪᱮᱫ ᱛᱮᱢ ᱤᱫᱤᱭᱟ? ᱜᱟᱹᱰᱤ ᱦᱮᱡ ᱞᱮᱱ ᱨᱮᱥᱮᱫ ᱫᱚᱞᱮ ᱤᱫᱤ ᱠᱮᱫ ᱠᱚᱣᱟ᱾ ᱦᱚᱨ ᱠᱚᱨᱮ ᱦᱚᱸᱠᱚ ᱟᱫᱷᱟ ᱫᱚᱞᱮ ᱠᱚᱴᱟᱭᱮᱫ ᱠᱚᱣᱟ᱾ ᱰᱟᱠᱛᱚᱨ ᱠᱷᱟᱱᱟᱢ ᱥᱮᱴᱮᱨ ᱛᱮᱢᱟ ᱦᱚᱲ ᱢᱟ ᱠᱚᱴᱟᱜᱼᱟ᱾ ᱜᱟᱹᱰᱤ ᱦᱮᱡ ᱞᱮᱱ ᱨᱮᱥᱮᱫ ᱫᱚ ᱦᱚᱲ ᱫᱚᱞᱮ ᱨᱩᱜᱤ ᱫᱚᱢ ᱤᱫᱤ ᱠᱮᱫᱮᱭᱟ᱾ ᱱᱤᱛᱚᱜ ᱢᱟ ᱠᱚᱪᱟ ᱟᱨ ᱵᱤᱨ ᱵᱷᱤᱛᱤᱨ ᱨᱮ ᱢᱮᱱᱟᱜ ᱞᱮᱭᱟ᱾ ᱱᱤᱛᱚᱜ ᱢᱟ ᱜᱤᱫᱽᱨᱟᱹ ᱯᱤᱫᱽᱨᱟᱹ, ᱦᱟᱲᱟᱢ ᱦᱚᱲ, ᱵᱩᱰᱷᱤ ᱮᱨᱟ ᱨᱩᱣᱟᱹᱜ ᱨᱮᱦᱚᱸ ᱧᱤᱫᱟᱹ ᱧᱩᱛᱟᱹ ᱯᱷᱳᱱ ᱠᱟᱛᱮ ᱨᱮᱦᱚᱸ ᱟᱢᱵᱩᱞᱮᱱᱥ ᱦᱤᱡᱩᱜᱼᱟ ᱥᱮ ᱟᱨ ᱚᱴᱳ ᱢᱚᱴᱳ ᱦᱤᱡᱩᱜᱼᱟ᱾ ᱰᱩᱝᱨᱤ ᱯᱟᱨᱚᱢ ᱞᱮ ᱨᱮᱥᱮᱫ ᱫᱚ ᱦᱮᱡ ᱮᱱᱟ᱾ ᱚᱱᱠᱟ ᱜᱮ ᱟᱨᱦᱚᱸ ᱟᱭᱢᱟ ᱞᱮᱠᱟᱱ ᱮᱴᱠᱮᱴᱚᱬᱮ ᱜᱮ ᱚᱱᱟ ᱟᱹᱛᱩ ᱴᱚᱴᱷᱟ ᱨᱮᱱ ᱥᱟᱱᱛᱟᱲ ᱦᱚᱲ ᱠᱚᱣᱟᱜ ᱢᱮᱱᱟᱜ ᱟᱠᱟᱫᱼᱟ᱾ ᱟᱨ ᱚᱱᱟ ᱵᱟᱵᱚᱫ ᱛᱮᱜᱮ ᱥᱚᱨᱠᱟᱨ ᱨᱮᱱ ᱟᱹᱢᱟᱹᱞᱤᱭᱟᱹ ᱴᱷᱮᱱ ᱵᱮᱣᱨᱟ ᱥᱟᱠᱟᱢ ᱠᱚ ᱠᱩᱞ ᱟᱠᱟᱫᱼᱟ, ᱮᱱᱛᱮ ᱨᱮᱦᱚᱸ ᱟᱠᱚᱣᱟᱜ ᱰᱟᱦᱟᱨ ᱡᱩᱛᱨᱟᱣ ᱠᱟᱹᱢᱤ ᱦᱚᱨᱟ ᱫᱚ ᱵᱟᱝ ᱮᱛᱚᱦᱚᱵ ᱟᱠᱟᱱᱟ᱾ ᱚᱱᱟ ᱠᱷᱟᱹᱛᱤᱨ ᱩᱱᱠᱩ ᱟᱹᱛᱩ ᱴᱚᱴᱷᱟ ᱨᱮᱱ ᱦᱚᱲ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ, ᱵᱟᱝᱢᱟ ᱫᱟᱨᱟᱭ ᱠᱟᱱ ᱵᱷᱳᱴ ᱵᱟᱪᱷᱱᱟᱣ ᱫᱚ ᱵᱷᱳᱴ ᱵᱚᱭᱠᱚᱴ ᱨᱮᱱᱟᱜ ᱠᱟᱛᱷᱟ ᱦᱚᱸᱠᱚ ᱞᱟᱹᱭ ᱥᱚᱫᱚᱨ ᱟᱠᱟᱫᱼᱟ᱾ ᱢᱚᱭᱩᱨᱵᱷᱚᱸᱡᱽ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ 2 ᱱᱟᱢᱵᱟᱨ ᱫᱮᱣᱥᱨᱤ ᱟᱹᱛᱩ ᱨᱮ ᱥᱟᱹᱨᱤ ᱥᱚᱦᱨᱟᱭ ᱢᱟᱱᱟᱣ ᱵᱟᱛᱟᱣ ᱨᱮᱱᱟᱜ ᱥᱟᱹᱛ ᱥᱟᱯᱲᱟᱣ ᱪᱟᱞᱟᱜ ᱠᱟᱱᱟ ᱟᱨ ᱚᱱᱟ ᱠᱷᱟᱹᱛᱤᱨ ᱛᱮᱜᱮ ᱟᱹᱛᱩ ᱨᱮᱱ ᱦᱚᱲ ᱠᱚ ᱡᱮᱨᱮᱲ ᱯᱚᱛᱟᱣ ᱮᱫᱟ ᱟᱨ ᱥᱟᱶᱛᱮ ᱚᱲᱟᱜ ᱫᱩᱣᱟᱹᱨ ᱠᱚᱦᱚᱸ ᱠᱚ ᱯᱷᱟᱨᱪᱟᱭᱮᱫᱟ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ 2 ᱱᱟᱢᱵᱟᱨ ᱫᱮᱣᱥᱨᱤ ᱟᱹᱛᱩ ᱨᱮ ᱥᱟᱹᱨᱤ ᱥᱚᱦᱨᱟᱭ ᱢᱟᱱᱟᱣ ᱵᱟᱛᱟᱣ ᱨᱮᱱᱟᱜ ᱥᱟᱹᱛ ᱥᱟᱯᱲᱟᱣ ᱪᱟᱞᱟᱜ ᱠᱟᱱᱟ᱾ ᱚᱱᱟ ᱵᱟᱵᱚᱛ ᱛᱮ ᱡᱟᱦᱮᱨ ᱛᱷᱟᱱ, ᱢᱟᱹᱡᱷᱤ ᱛᱷᱟᱱ ᱠᱚ ᱡᱮᱨᱮᱲ ᱯᱚᱛᱟᱣ ᱮᱫᱟ ᱟᱨ ᱚᱱᱠᱟᱜᱮ ᱟᱹᱛᱩ ᱨᱮᱱ ᱦᱚᱲ ᱠᱚᱣᱟᱜ ᱟᱭᱢᱟ ᱫᱤᱱ ᱠᱷᱚᱱ ᱜᱮ ᱟᱸᱥ ᱛᱟᱦᱮᱸ ᱠᱟᱱᱟ ᱥᱚᱨᱠᱟᱨ ᱯᱟᱦᱴᱟ ᱥᱮᱫ ᱠᱷᱚᱱ ᱡᱟᱦᱮᱨ ᱛᱷᱟᱱ, ᱢᱟᱹᱡᱷᱤ ᱛᱷᱟᱱ ᱧᱩᱛᱩᱢ ᱛᱮ ᱠᱟᱹᱣᱰᱤ ᱜᱚᱲᱚ ᱥᱚᱯᱚᱦᱚᱫ ᱧᱟᱢ ᱨᱮᱱᱟᱜ, ᱢᱮᱱᱠᱷᱟᱱ ᱱᱤᱛ ᱫᱷᱟᱹᱵᱤᱡ ᱛᱮ ᱪᱮᱫ ᱦᱚᱸ ᱜᱚᱲᱚ ᱥᱚᱯᱚᱦᱚᱫ ᱵᱟᱝ ᱠᱚ ᱧᱟᱢ ᱟᱠᱟᱫᱟ᱾ ᱚᱱᱟᱛᱮ ᱩᱱᱠᱩᱣᱟᱜ ᱟᱸᱥ ᱥᱚᱨᱠᱟᱨ ᱯᱟᱦᱴᱟ ᱠᱷᱚᱱ ᱡᱟᱛᱮ ᱟᱠᱚ ᱱᱚᱣᱟ ᱠᱚ ᱞᱟᱹᱜᱤᱫ ᱛᱮ ᱜᱚᱲᱚ ᱥᱚᱯᱚᱦᱚᱫ ᱠᱚ ᱧᱟᱢ ᱢᱟ᱾ ᱱᱚᱰᱮ ᱞᱮ ᱠᱟᱹᱢᱤ ᱠᱟᱱᱟ, ᱱᱚᱰᱮ ᱫᱚ ᱡᱟᱦᱮᱨ ᱛᱷᱟᱱ, ᱢᱟᱹᱡᱷᱤ ᱛᱷᱟᱱ ᱠᱟᱱᱟ᱾ ᱟᱨ ᱱᱚᱣᱟ ᱚᱠᱟ ᱟᱹᱛᱩ ᱨᱮᱭᱟᱜ? ᱱᱚᱣᱟ ᱫᱚ 2 ᱱᱚᱝ ᱫᱮᱣᱥᱨᱤ ᱠᱟᱱᱟ᱾ ᱦᱮᱸ᱾ ᱛᱚ ᱱᱚᱰᱮ ᱞᱮ ᱥᱟᱯᱷᱟᱭᱮᱫ ᱠᱟᱱᱟ ᱟᱨ ᱱᱚᱣᱟ ᱢᱟᱫ ᱫᱚ ᱟᱹᱠᱷᱨᱤᱧ ᱠᱟᱛᱮ ᱱᱚᱣᱟ ᱢᱟᱹᱡᱷᱤ ᱛᱷᱟᱱ ᱞᱮ ᱢᱮᱨᱟᱢᱚᱛᱟ, ᱢᱟᱱᱮ ᱥᱟᱡᱟᱣ ᱟᱞᱮ ᱟᱨ ᱪᱮᱫ ᱥᱚᱦᱨᱟᱭ ᱩᱢ ᱦᱤᱞᱳᱜ ᱫᱚ ᱚᱱᱟ ᱞᱟᱦᱟ ᱨᱮᱞᱮ ᱥᱟᱡᱟᱣᱟ᱾ ᱢᱚᱴᱟᱢᱩᱴᱤ 3000 ᱜᱟᱱ ᱴᱟᱠᱟ ᱨᱮᱭᱟᱜ ᱦᱩᱭᱩᱜᱼᱟ᱾ ᱢᱚᱛᱞᱚᱵ ᱚᱠᱟᱴᱟᱜ ᱥᱚᱦᱨᱟᱭ ᱩᱢ ᱦᱤᱞᱳᱜ ᱡᱟᱛᱮ ᱡᱮᱢᱚᱱ ᱜᱚᱴᱟ ᱫᱤᱥᱚᱢ ᱨᱮᱱ ᱦᱚᱲ ᱠᱚ ᱧᱮᱞᱟ, ᱰᱟᱦᱟᱨ ᱟᱲᱮ ᱠᱟᱱᱟ ᱛᱚ, ᱡᱮᱢᱚᱱ ᱢᱚᱡᱽ ᱠᱚ ᱧᱮᱞ ᱛᱟᱞᱮ, ᱢᱚᱡᱽ ᱛᱮᱞᱮ ᱥᱟᱯᱲᱟᱣᱟ᱾ ᱦᱚᱸ, ᱟᱛᱳ ᱨᱮᱱ ᱜᱚ ᱵᱟᱵᱟ, ᱵᱚᱭᱦᱟ ᱢᱤᱥᱨᱟ, ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱡᱚᱛᱚ ᱡᱮᱢᱚᱱ ᱨᱟᱹᱥᱠᱟᱹ ᱦᱩᱭᱩᱜ ᱞᱟᱹᱜᱤᱫ ᱛᱮ ᱢᱚᱡᱽ ᱞᱮ ᱥᱟᱯᱲᱟᱣᱟ ᱟᱞᱮ ᱥᱚᱨᱦᱟᱭ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱡᱮᱞᱟ ᱤᱱᱫᱟᱥ ᱨᱮᱱᱟᱜ ᱟᱠᱩᱭ ᱨᱮ ᱦᱩᱲᱩ ᱤᱨ ᱟᱨ ᱫᱟᱞ ᱞᱟᱹᱜᱤᱫ ᱯᱩᱨᱵᱚ ᱵᱚᱨᱫᱷᱚᱢᱟᱱ ᱡᱮᱞᱟ ᱠᱟᱞᱱᱟ ᱠᱷᱚᱱ ᱠᱟᱹᱢᱤ ᱠᱚ ᱥᱮᱱ ᱞᱮᱱ ᱛᱟᱦᱮᱱᱟ ᱠᱤᱪᱷᱤ ᱦᱚᱲ᱾ ᱦᱚᱞᱟ ᱥᱟᱨᱟᱫᱤᱱ ᱠᱟᱹᱢᱤ ᱠᱟᱛᱮ ᱧᱤᱫᱟᱹ ᱟᱠᱚᱣᱟᱜ ᱠᱩᱢᱵᱟᱹ ᱨᱮᱠᱚ ᱡᱟᱹᱯᱤᱫ ᱞᱮᱫᱟ, ᱢᱮᱱᱠᱷᱟᱱ ᱧᱤᱫᱟᱹ 8:30 ᱵᱟᱡᱟᱜ ᱚᱠᱛᱚ ᱠᱚ ᱥᱮᱱ ᱠᱩᱢᱵᱟᱹ ᱨᱮ ᱥᱮᱸᱜᱮᱞ ᱫᱷᱚᱨᱟᱣ ᱞᱮᱱ ᱛᱟᱦᱮᱱᱟ᱾ ᱤᱱᱟᱹ ᱛᱟᱭᱚᱢ ᱜᱮ ᱜᱩᱞᱢᱟᱞ ᱟᱸᱡᱚᱢ ᱠᱟᱛᱮ ᱛᱷᱟᱹᱱᱤᱛ ᱦᱚᱲ ᱠᱚ ᱥᱮᱴᱮᱨ ᱞᱮᱱᱟ ᱟᱨ ᱥᱮᱸᱜᱮᱞ ᱠᱚ ᱤᱬᱤᱡ ᱟᱠᱟᱫᱟ᱾ ᱟᱨ ᱱᱚᱣᱟ ᱜᱷᱚᱴᱚᱱ ᱨᱮ ᱥᱚᱢᱵᱷᱩ ᱦᱟᱸᱥᱫᱟ ᱧᱩᱛᱷᱟᱹᱞ ᱟᱠᱟᱱᱟ᱾ ᱩᱱᱤ ᱫᱚ ᱵᱚᱨᱫᱷᱚᱢᱟᱱ ᱢᱮᱰᱤᱠᱮᱞ ᱦᱚᱥᱯᱤᱴᱟᱞ ᱨᱮᱠᱚ ᱵᱷᱚᱨᱛᱤ ᱟᱠᱟᱫᱮᱭᱟ᱾ ᱯᱩᱞᱤᱥ ᱚᱱᱟ ᱜᱷᱚᱴᱚᱱ ᱴᱷᱟᱶ ᱨᱮ ᱧᱤᱫᱟᱹ 12 ᱵᱟᱡᱟᱜ ᱚᱠᱛᱚ ᱠᱚ ᱥᱮᱴᱮᱨ ᱞᱮᱱ ᱛᱟᱦᱮᱱᱟ ᱟᱨ ᱜᱷᱚᱴᱚᱱ ᱨᱮᱱᱟᱜ ᱠᱚ ᱛᱩᱱᱠᱷᱤᱭᱮᱫᱟ, ᱪᱤᱠᱟᱹ ᱞᱮᱠᱟᱨᱮ ᱱᱚᱣᱟ ᱥᱮᱸᱜᱮᱞ ᱫᱷᱚᱨᱟᱣ ᱟᱠᱟᱱᱟ, ᱚᱱᱟ ᱨᱮᱱᱟᱜ ᱦᱚᱸ ᱛᱩᱱᱠᱷᱤ ᱛᱚᱞᱟᱥ ᱠᱚ ᱪᱟᱞᱟᱣ ᱮᱫᱟ᱾ আমরা তো সবাই শুয়ে পড়েছিলাম, শুই নাই, ঘুমুই নাই, কিন্তু জেগেছিলাম। কিভাবে যে আগুনটা লাগলো, ওরা একটা মানে তাঁবুর মধ্যে ছিল। সেই তাঁবুতে থাকার পর রাত্রি 8টা, 8:30টার সময় ওরা খেয়ে শুয়ে পড়েছে। ওরাও বলতে পারেনি যে কিভাবে আগুনটা লাগলো। আর আমার বাড়িতে ছজন এসেছিল ওই একই দলের, একই গ্রামের। গ্রামের নাম হচ্ছে নিউ মধুবন কালনা, এবং কালনা থানাও কালনা। তা এই অবস্থা, ওখান থেকেই লোকজনরা এসেছিল। রাত্রি 8:30টার পর ওরা যখন আগুন লাগে, লেগে যেয়ে ওরা মনে হচ্ছে ঘুমিয়ে গেছিলো না অবচেতন অবস্থায় ছিল, জানি না। আমরা কেউ কিছুই জানি না, আমি মালিক পক্ষও জানি না, ওরা নিজেরাও বলতে পারেনি যে কিভাবে আগুনটা লাগলো। তবে আমাদের অনুমান, ওরা যে কোনো মদ্যপ অবস্থাতেই হয়তো ছিল এবং ওদের কাছে একটা লণ্ঠন আলো ছিল, সেই আলো থেকে হয়েছে না ওরা বিড়ি খেত, বিড়ির আগুন থেকে হয়েছে, এটা আমরা কেউই নিশ্চিত নই, ওরাও বলতে পারেনি। এরপর আমি আমার যে বাড়ির লোক যে কাজকর্ম করতে এসেছে, যে তারা নিজেরাই বলে, ওদের যে বাড়ি একজন মেয়ে ছিল, তার নাম হচ্ছে ফুলমণি, সে চিৎকার করে আমাকে উঠোয়। আমি উঠুর বাড়িতে যে ধাক্কা ইয়ে করে, আমি সঙ্গে সঙ্গে উঠে এসে দেখি তখন প্রচণ্ড তাঁবু জ্বলছে দাউ দাউ করে। ওরা তিনজন ছিল ওই তাঁবুর মধ্যে। তা পেলাম, আমার প্রতিবেশী যারা, তারাও এসে যখন দেখলো, দেখলো যে গোটাটা জ্বলছে, তখন তাঁবুটা সব ভেঙে পড়ে গেছে এবং আমার লোকগুলো তার মধ্যে বেরিয়ে পড়েছে তাঁবুর ভেতর থেকে। তার মধ্যে একজন খুব ইনজিওর্ড হয়েছে, আর বাকি দুজন মোটামুটি সুস্থ আছে। তারা হসপিটাল, তাদেরকে আমি পাঠিয়ে দিয়েছি সঙ্গে সঙ্গেই, বর্ধমান হসপিটালে ভর্তি করে দেওয়া আছে। মোটামুটি আছে, তবে ডাক্তারবাবুরা বলেছেন সারতে একটু সময় লাগবে। নেবালো আমার পাশের প্রতিবেশী, এবং গ্রামের মানুষ সবাই ছুটে এসেছিল। ছুটে এসেই তারা আগুনটাকে এইখানে জল দিয়ে, পাইপ দিয়ে, মেশিন দিয়ে জল দিয়ে আগুনটাকে নেভায়। বাবু, ওনাকে অবগত করা হয়েছে। আমার গ্রামে, আকুই গ্রামে পুলিশ ফাঁড়ি আছে, আমাদের ছোটবাবু, উনি ফিল্ডে পরিদর্শন করতে এসেছিলেন, সমস্ত রূপ পরিদর্শন করে গেছেন এবং ওনার স্টাফরাও সব যথারীতি খবরাখবর নিচ্ছেন এবং আমিও তাদের সঙ্গে সমস্ত সহযোগিতা করছি। বাবু। ছিলাম কাজের জন্যে। কালকে 9টা। কীভাবে লেগেছিল সেইটাই তো আমাদেরও জানা নেই, কারণ আমরা এক ঘরে ছিলাম, ওরা এক ঘরে ছিল। এক জায়গায় থাকলে আমরা বুঝতে পারতাম আগুনটা কী করে লেগেছিল। তো আমরা এক ঘরে ছিলাম বলে, আর ওরা এক ঘরে, এই জন্যে আমরা বলতে পারছি না। তারপরে লোকজন জুটে গেল, তখন আগুন নিমাও, আগুন নিমাও করে এটা চিৎকার হয়ে গেল। তখন কে রুগীটা তো অনেকক্ষণ পরে বেরিয়ে এলো, কোথা থেকে বেরিয়ে এলো, বলছে, "বাঁচাও, বাঁচাও।" তাকে বাঁচাতে গিয়ে আবার এদিকে আগুন নিমানো হলো, তারপরে রোগীটাকেও বাঁচানো হলো, হাসপাতাল নিয়ে যাওয়া হলো। এই অনুভব, এখন আমরা এখানে থাকি নি, এখন আগুনটা কীভাবে লাগলো সেইটাই তো বলতে পারছি না, ওরা ছাড়া বলতে পারবে না। আমি মুক্ত রক্ষিতের বাড়িতে। ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱢᱩᱨᱟᱫᱟ ᱵᱚᱱᱚᱛ ᱨᱮᱱᱟᱜ ᱵᱟᱦᱟᱡᱷᱟᱨᱱᱟ ᱫᱟᱭᱥᱟᱦᱤ ᱧᱩᱛᱩᱢᱟᱱ ᱢᱤᱫᱴᱟᱝ ᱴᱚᱴᱷᱟ ᱨᱮ ᱵᱟᱨᱭᱟ ᱦᱟᱹᱛᱤᱭᱟᱜ ᱩᱛᱯᱟᱛ ᱛᱮ ᱡᱟᱹᱯᱤᱫ ᱚᱴᱟᱝ ᱟᱠᱟᱱ ᱛᱟᱠᱚᱣᱟ ᱟᱹᱛᱩ ᱦᱚᱲᱟᱜ᱾ ᱚᱱᱟ ᱟᱹᱛᱩ ᱨᱮᱱᱟᱜ ᱢᱤᱫᱴᱟᱝ ᱚᱲᱟᱜ ᱦᱟᱹᱛᱤ ᱠᱤᱱ ᱨᱟᱹᱯᱩᱫ ᱟᱠᱟᱫᱟ, ᱡᱟᱦᱟᱸᱛᱮ ᱚᱱᱟ ᱚᱲᱟᱜ ᱨᱮ ᱛᱟᱦᱮᱸ ᱠᱟᱱ ᱦᱚᱲ ᱠᱚ ᱜᱷᱟᱹᱞ ᱟᱠᱟᱱᱟ᱾ ᱱᱚᱣᱟ ᱢᱤᱫ ᱟᱹᱛᱩ ᱢᱮᱱᱟᱜᱼᱟ ᱱᱟᱦᱟᱜ, ᱚᱸᱰᱮ ᱱᱟᱦᱟᱜ ᱰᱟᱹᱦᱤᱥᱟᱹᱭ ᱵᱟᱦᱟᱡᱷᱟᱨᱱᱟ ᱟᱹᱛᱩ ᱱᱟᱦᱟᱜ ᱢᱮᱱᱟᱜᱼᱟ᱾ ᱚᱸᱰᱮ ᱤᱧ ᱥᱩᱠᱩᱞ ᱵᱤᱱᱫᱷᱟᱹᱱᱤ ᱟᱜ ᱜᱷᱟᱨᱚᱸᱡᱽ ᱛᱤᱧ ᱥᱮᱴᱮᱨ ᱟᱠᱟᱱᱟ ᱱᱟᱦᱟᱜ᱾ ᱚᱸᱰᱮ ᱦᱚᱞᱟᱱᱚᱜ ᱱᱟᱦᱟᱜ ᱟᱵᱚ ᱴᱷᱟᱹᱠᱩᱨ ᱱᱟᱦᱟᱜ, ᱢᱮᱱᱫᱚ ᱦᱟᱹᱛᱤ ᱱᱟᱦᱟᱜ ᱠᱚ ᱦᱮᱡ ᱞᱮᱱᱟ ᱱᱟᱦᱟᱜ᱾ ᱟᱨ ᱟᱡᱟᱜ ᱚᱲᱟᱜ ᱫᱩᱣᱟᱹᱨ ᱪᱮᱫ ᱞᱮᱠᱟ ᱠᱚ ᱨᱟᱹᱯᱩᱫ ᱟᱠᱟᱫᱼᱟ ᱟᱨ ᱟᱡᱤᱡ ᱜᱤᱫᱽᱨᱟᱹ ᱛᱤᱱᱟᱹᱜ ᱠᱷᱮᱭ ᱠᱷᱮᱛᱤ ᱠᱟᱱᱟ ᱱᱟᱦᱟᱜ, ᱚᱱᱟ ᱨᱮᱱᱟᱜ ᱢᱤᱫ ᱡᱷᱟᱞᱟᱠ ᱵᱚᱱ ᱧᱮᱞᱟ᱾ ᱱᱚᱣᱟ ᱫᱚ ᱱᱟᱦᱟᱜ ᱥᱩᱠᱩᱞ ᱵᱤᱱᱫᱷᱟᱹᱱᱤ ᱛᱟᱠᱚ ᱛᱤᱠᱤᱱᱟᱜ ᱜᱷᱟᱨᱚᱸᱡᱽ ᱠᱟᱱᱟ ᱱᱟᱦᱟᱜ᱾ ᱮᱱᱠᱷᱟᱱ ᱱᱚᱣᱟ ᱜᱷᱟᱨᱚᱸᱡᱽ ᱨᱮᱫᱚ ᱯᱮ ᱦᱚᱲ ᱱᱟᱦᱟᱜ ᱢᱮᱱᱟᱜ ᱠᱚᱣᱟ, ᱥᱩᱠᱩᱞ ᱵᱤᱱᱫᱷᱟᱹᱱᱤ ᱟᱨ ᱵᱤᱨᱩ ᱵᱤᱱᱫᱷᱟᱹᱱᱤ ᱟᱡᱤᱡ ᱦᱚᱯᱚᱱ ᱱᱟᱦᱟᱜ, ᱟᱨ ᱥᱩᱠᱩᱞ ᱵᱤᱱᱫᱷᱟᱹᱱᱤ ᱟᱡ ᱟᱭᱳ ᱱᱟᱦᱟᱜ ᱢᱮᱱᱟᱭᱟ ᱱᱟᱦᱟᱜ᱾ ᱤᱠᱷᱟᱹᱱ ᱦᱚᱸᱜᱼᱚ ᱱᱚᱝᱠᱟᱱᱟᱜ ᱦᱟᱹᱛᱤ ᱠᱚᱣᱟᱜ ᱠᱟᱨᱱᱟᱢᱟ ᱠᱷᱟᱹᱛᱤᱨ ᱱᱚᱣᱟ ᱠᱟᱸᱛ ᱫᱚᱠᱚ ᱨᱟᱹᱯᱩᱫ ᱟᱠᱟᱫᱼᱟ ᱱᱟᱦᱟᱜ᱾ ᱱᱚᱣᱟ ᱫᱚ ᱤᱴᱟᱹ ᱠᱟᱸᱛ ᱱᱟᱦᱟᱜ ᱢᱮᱱᱟᱜᱼᱟ ᱱᱟᱦᱟᱜ, ᱱᱚᱣᱟ ᱫᱚ ᱱᱟᱦᱟᱜ, ᱚᱱᱟ ᱤᱴᱟᱹ ᱠᱟᱸᱛ ᱫᱚ ᱠᱚ ᱨᱟᱹᱯᱩᱫ ᱟᱠᱟᱫᱼᱟ᱾ ᱟᱨ ᱱᱚᱣᱟ ᱵᱷᱤᱛᱤᱨ ᱨᱮᱠᱚ ᱡᱟᱹᱯᱤᱫ ᱞᱮᱫ ᱛᱟᱦᱮᱱᱟ ᱱᱩᱠᱩ ᱵᱤᱨᱩ ᱵᱤᱸᱫᱷᱟᱹᱬᱤ ᱟᱨ ᱥᱩᱠᱩᱞ ᱵᱤᱸᱫᱷᱟᱹᱬᱤ ᱟᱨ ᱟᱡ ᱟᱭᱳ ᱱᱟᱦᱟᱜ᱾ ᱢᱮᱱᱠᱷᱟᱱ ᱦᱚᱸᱜᱼᱚ ᱱᱚᱝᱠᱟ ᱠᱚ ᱨᱟᱹᱯᱩᱫ ᱟᱠᱟᱫᱼᱟ ᱱᱟᱦᱟᱜ᱾ ᱟᱨ ᱱᱚᱣᱟ ᱵᱷᱤᱛᱤᱨ ᱨᱮ ᱪᱟᱣᱞᱮ ᱠᱚᱠᱚ ᱥᱩ ᱩᱰᱩᱠ ᱠᱟᱛᱮ ᱠᱚ ᱡᱚᱢ ᱟᱠᱟᱫᱼᱟ ᱟᱨ ᱦᱩᱲᱩ ᱠᱚᱠᱚ ᱡᱚᱢ ᱟᱠᱟᱫᱼᱟ ᱱᱟᱦᱟᱜ᱾ ᱢᱮᱱᱠᱷᱟᱱ ᱱᱩᱭ ᱥᱩᱠᱩᱞ ᱵᱤᱸᱫᱷᱟᱹᱬᱤ ᱟᱡ ᱟᱭᱳ ᱫᱚ ᱦᱩᱸᱜᱼᱩᱭ ᱱᱟᱦᱟᱜ ᱯᱮ ᱧᱮᱞ ᱫᱟᱲᱮᱭᱟᱭ ᱠᱟᱱᱟ, ᱥᱩᱠᱩᱞ ᱵᱤᱸᱫᱷᱟᱹᱬᱤ ᱟᱡ ᱟᱭᱳ ᱱᱟᱦᱟᱜ᱾ ᱱᱩᱭ ᱫᱚ ᱱᱟᱦᱟᱜ ᱟᱹᱰᱤ ᱵᱩᱰᱷᱤ ᱩᱛᱟᱹᱨ ᱟᱠᱟᱱᱟᱭ ᱱᱟᱦᱟᱜ᱾ ᱱᱩᱭ ᱪᱮᱫ ᱦᱚᱸ ᱵᱟᱭ ᱪᱤᱠᱟᱹ ᱫᱟᱲᱮᱭᱟᱜᱼᱟ ᱱᱟᱦᱟᱜ ᱱᱩᱭ ᱵᱩᱲᱦᱤ ᱮᱨᱟ ᱦᱚᱲ ᱫᱚ ᱱᱟᱦᱟᱜ᱾ ᱢᱮᱱᱠᱷᱟᱱ ᱚᱸᱰᱮ ᱠᱷᱚᱱᱟᱜ ᱮ ᱥᱟᱦᱟᱭᱮᱱᱟ ᱟᱨ ᱱᱩᱭ ᱵᱩᱲᱦᱤ ᱟᱹᱰᱤ ᱪᱤᱱᱛᱟᱹ ᱨᱮ ᱱᱤᱛᱚᱜ ᱢᱮᱱᱟᱭᱟ ᱱᱟᱦᱟᱜ᱾ ᱟᱡᱤᱡ ᱜᱚᱲᱚᱢ ᱜᱤᱫᱽᱨᱟᱹ ᱱᱟᱦᱟᱜ ᱦᱟᱥᱯᱟᱛᱟᱞ ᱠᱚ ᱤᱫᱤ ᱠᱟᱫᱮᱭᱟ ᱱᱟᱦᱟᱜ, ᱯᱚᱱᱰᱤᱛ ᱨᱚᱜᱷᱩᱱᱟᱛᱷ ᱢᱩᱨᱢᱩ ᱦᱟᱥᱯᱟᱛᱟᱞ ᱱᱟᱦᱟᱜ᱾ ᱱᱚᱣᱟ ᱫᱚ ᱱᱟᱦᱟᱜ ᱯᱚᱱᱰᱤᱛ ᱨᱚᱜᱷᱩᱱᱟᱛᱷ ᱢᱩᱨᱢᱩ ᱦᱟᱥᱯᱟᱛᱟᱞ ᱠᱟᱱᱟ ᱱᱟᱦᱟᱜ᱾ ᱟᱨ ᱱᱚᱰᱮ ᱱᱚᱣᱟ ᱦᱟᱥᱯᱟᱛᱟᱞ ᱜᱮ ᱱᱟᱦᱟᱜ ᱩᱱᱤ ᱵᱤᱨᱩ ᱵᱤᱸᱫᱷᱟᱹᱬᱤ ᱱᱟᱦᱟᱜ, ᱚᱠᱚᱭ ᱥᱩᱠᱩᱞ ᱵᱤᱸᱫᱷᱟᱹᱬᱤ ᱦᱚᱯᱚᱱ ᱱᱟᱦᱟᱜ ᱱᱚᱣᱟ ᱦᱟᱥᱯᱟᱛᱟᱞ ᱠᱚ ᱟᱹᱜᱩ ᱠᱟᱫᱮᱭᱟ ᱱᱟᱦᱟᱜ ᱴᱨᱤᱴᱢᱮᱱᱴ ᱵᱟᱠᱷᱨᱟ ᱱᱟᱦᱟᱜ᱾ ᱪᱮᱫ ᱞᱮᱠᱟ ᱠᱚ ᱴᱨᱤᱴᱢᱮᱱᱴ ᱠᱟᱱᱟ, ᱪᱮᱫ ᱞᱮᱠᱟ ᱵᱟᱝ, ᱚᱱᱟ ᱨᱮᱱᱟᱜ ᱵᱚᱱ ᱧᱮᱞᱟ ᱱᱟᱦᱟᱜ᱾ ᱩᱱᱤ ᱱᱟᱦᱟᱜ, ᱩᱱᱤ ᱜᱤᱫᱽᱨᱟᱹ ᱫᱚ ᱱᱟᱦᱟᱜ ᱦᱚᱸᱜᱼᱚ ᱱᱚᱝᱠᱟ ᱚᱱᱮ ᱵᱚᱦᱚᱜ ᱱᱟᱦᱟᱜ ᱯᱚᱥᱟᱜ ᱟᱠᱟᱱ ᱛᱟᱭᱟ ᱟᱨ ᱞᱟᱛᱟᱨ ᱡᱟᱸᱜᱟ ᱫᱚ ᱱᱟᱦᱟᱜ ᱚᱱᱟ ᱡᱚᱠᱷᱚᱢ ᱠᱟᱫᱟ, ᱰᱟᱸᱰᱟ ᱦᱚᱸ ᱱᱟᱦᱟᱜ ᱡᱚᱠᱷᱚᱢ ᱟᱠᱟᱱ ᱛᱟᱭᱟ ᱱᱟᱦᱟᱜ᱾ ᱦᱮᱸ, ᱯᱤᱸᱰᱟᱹ ᱨᱮ ᱜᱤᱛᱤᱡ ᱞᱮᱱᱟ᱾ ᱛᱟᱨᱯᱚᱨᱮ ᱤᱧ ᱵᱟᱹᱧ ᱵᱟᱲᱟᱭᱟ, ᱛᱟᱨᱯᱚᱨᱮ ᱦᱚᱴᱟᱛ ᱤᱧ ᱧᱮᱞ ᱠᱮᱫᱮᱭᱟ᱾ ᱛᱟᱨᱯᱚᱨᱮ ᱧᱮᱞᱮ ᱠᱟᱹᱱᱟᱹᱧ ᱱᱚᱰᱮ ᱞᱩᱛᱩᱨ ᱨᱮ ᱤᱭᱟᱹᱭᱮᱫᱼᱟ᱾ ᱛᱟᱨᱯᱚᱨᱮ ᱛᱤᱱ ᱡᱚᱠᱷᱚᱡ ᱤᱧ ᱦᱚᱯᱚᱱ ᱚᱵᱚᱥᱥᱚ ᱱᱚᱰᱮ ᱠᱚᱲᱟᱢ ᱠᱷᱚᱱᱟᱜ ᱱᱩᱱ ᱦᱟᱹᱨᱤᱡ ᱛᱤ ᱡᱟᱸᱜᱟ ᱱᱚᱝᱠᱟ ᱟᱠᱟᱱ ᱛᱤᱧᱟᱹ, ᱩᱱ ᱡᱚᱠᱷᱚᱡ ᱦᱚᱦᱚᱣᱟᱫ ᱠᱚ ᱠᱟᱹᱱᱟᱹᱧ ᱡᱮ, "ᱦᱤᱡᱩᱜ ᱯᱮᱭᱟ, ᱦᱤᱡᱩᱜ ᱯᱮᱭᱟ᱾" ᱛᱟᱨᱯᱚᱨ ᱞᱟᱥᱴ ᱨᱮᱠᱚ, "ᱦᱮᱸ, ᱦᱤᱡᱩᱜ ᱯᱮᱭᱟ", ᱵᱟᱨᱭᱟ ᱯᱮᱭᱟ ᱠᱚ ᱧᱮᱞ ᱞᱮᱫ ᱠᱤᱱᱟᱹᱧ ᱚᱵᱚᱥᱥᱚ᱾ ᱚᱣᱟᱨ ᱫᱚᱠᱚ ᱚᱣᱟᱨ ᱠᱟᱜ ᱠᱤᱱ ᱜᱮᱭᱟ ᱤᱧ ᱨᱮᱱ ᱜᱤᱫᱽᱨᱟᱹ 2ᱴᱟ ᱥᱚᱢᱚᱭ᱾ ᱱᱚᱰᱮ ᱢᱟ ᱵᱟᱨᱭᱟ ᱜᱮᱠᱤᱱ ᱦᱮᱡ ᱞᱮᱱ ᱛᱟᱦᱮᱸᱫ ᱟᱨ ᱠᱤᱪᱷᱤ ᱯᱟᱞᱮ ᱢᱟᱲᱟᱝ ᱥᱮᱫ ᱠᱚ ᱯᱟᱨᱚᱢ ᱟᱠᱟᱱ ᱛᱟᱦᱮᱸᱫ, ᱚᱱᱟ ᱫᱚ ᱵᱟᱞᱮ ᱧᱮᱞ ᱛᱤᱭᱳᱜ ᱠᱟᱜ ᱠᱚᱣᱟ, ᱟᱞᱮ ᱦᱚᱸ ᱵᱟᱨᱭᱟ ᱜᱮᱞᱮ ᱧᱮᱞ ᱞᱮᱫ ᱠᱤᱱᱟ᱾ ᱥᱩᱠᱩᱞ ᱵᱤᱸᱫᱷᱟᱹᱬᱤ ᱚᱲᱟᱜ ᱨᱮᱫᱚ ᱟᱠᱚ ᱫᱚ ᱯᱮ ᱦᱚᱲ ᱜᱮᱭᱟ ᱠᱚ ᱱᱟᱦᱟᱜ ᱟᱠᱚ ᱜᱷᱟᱨᱚᱸᱡᱽ ᱦᱚᱲ ᱫᱚ ᱱᱟᱦᱟᱜ᱾ ᱥᱩᱠᱩᱞ ᱵᱤᱸᱫᱷᱟᱹᱬᱤ ᱮᱨᱟ ᱫᱚ ᱱᱟᱦᱟᱜ ᱵᱚᱸᱜᱟ ᱫᱤᱥᱚᱢ ᱠᱟᱱᱟ, ᱟᱹᱰᱤ ᱥᱮᱨᱢᱟ ᱦᱩᱭᱱᱟ ᱱᱟᱦᱟᱜ᱾ ᱤᱠᱷᱟᱹᱱ ᱟᱡᱤᱡ ᱢᱤᱫᱴᱤᱡ ᱦᱩᱰᱤᱧ ᱜᱤᱫᱽᱨᱟᱹ 10 ᱥᱟᱞᱤᱡ ᱢᱮᱱᱟᱭᱟ ᱱᱟᱦᱟᱜ, ᱟᱨ ᱥᱩᱠᱩᱞ ᱵᱤᱸᱫᱷᱟᱹᱬᱤ ᱟᱡ ᱟᱭᱳ ᱱᱟᱦᱟᱜ ᱢᱮᱱᱟᱭᱟ ᱱᱟᱦᱟᱜ᱾ ᱱᱩᱠᱩ ᱫᱚ ᱟᱹᱰᱤ ᱨᱮᱸᱜᱮᱡ ᱦᱚᱲ, ᱮᱴᱟᱜ ᱨᱮ ᱱᱟᱞᱦᱟ ᱠᱩᱲᱟᱹᱭ ᱠᱟᱛᱮ ᱠᱚ ᱟᱹᱥᱩᱞᱚᱜᱼᱟ᱾ ᱤᱠᱷᱟᱹᱱ ᱡᱟᱦᱟᱸ ᱛᱤᱱᱟᱹᱜ ᱱᱟᱦᱟᱜ ᱱᱚᱰᱮ ᱧᱮᱞᱚᱜ ᱠᱟᱱᱟ ᱱᱟᱦᱟᱜ ᱱᱩᱠᱩᱣᱟᱜ ᱯᱚᱨᱤᱥᱛᱷᱤᱛᱤ ᱨᱮᱱᱟᱜ ᱡᱟᱦᱟᱸ ᱛᱤᱱᱟᱹᱜ ᱱᱟᱦᱟᱜ, ᱩᱱᱤ ᱜᱤᱫᱽᱨᱟᱹ ᱨᱟᱱ ᱵᱟᱠᱷᱨᱟ ᱛᱮ ᱟᱹᱰᱤᱜᱟᱱ ᱠᱟᱹᱣᱰᱤ ᱞᱟᱜᱟᱜᱼᱟ ᱱᱟᱦᱟᱜ᱾ ᱤᱠᱷᱟᱹᱱ ᱱᱩᱠᱩ ᱠᱟᱹᱣᱰᱤ ᱚᱠᱟ ᱨᱮᱠᱚ ᱧᱟᱢᱟ? ᱩᱱᱠᱩ ᱵᱩᱫᱷᱤ ᱫᱤᱥᱟᱹ ᱱᱤᱛᱚᱜ ᱟᱫ ᱟᱠᱟᱱ ᱛᱟᱠᱚᱣᱟ ᱱᱟᱦᱟᱜ᱾ ᱟᱨ ᱱᱚᱣᱟ ᱠᱚ ᱵᱟᱠᱷᱨᱟ ᱛᱮ ᱱᱟᱦᱟᱜ ᱡᱩᱫᱤ ᱥᱚᱨᱠᱟᱨ ᱯᱟᱦᱴᱟ ᱠᱷᱚᱱᱟᱜ ᱡᱩᱫᱤ ᱜᱚᱲᱚ ᱧᱟᱢ ᱠᱚᱜᱼᱟ, ᱢᱮᱱᱠᱷᱟᱱ ᱱᱩᱠᱩ ᱟᱹᱰᱤ ᱠᱚ ᱨᱟᱹᱥᱠᱟᱹ ᱠᱚᱜᱼᱟ ᱢᱮᱱᱛᱮ ᱱᱟᱦᱟᱜ ᱱᱩᱠᱩᱣᱟᱜ ᱞᱟᱹᱭ ᱠᱷᱚᱱᱟᱜ ᱵᱟᱲᱟᱭᱚᱜ ᱠᱟᱱᱟ᱾ ᱛᱚᱵᱮ ᱱᱤᱱᱟᱹᱜ ᱢᱮᱱ ᱠᱟᱛᱮ ᱜᱮ ᱠᱮᱢᱨᱟᱢᱮᱱ ᱥᱚᱨᱮᱱ ᱵᱟᱹᱵᱩ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱢᱚᱭᱩᱨᱵᱷᱚᱸᱡᱽ ᱠᱷᱚᱱ ᱴᱨᱟᱭᱤᱵᱽ ᱴᱤᱵᱷᱤ᱾ ᱛᱮᱦᱮᱧ ᱡᱷᱟᱲᱠᱷᱚᱸᱰ ᱯᱚᱱᱚᱛ ᱨᱮᱱᱟᱜ ᱨᱟᱸᱪᱤ ᱨᱮ ᱟᱹᱫᱤᱵᱟᱹᱥᱤ ᱠᱮᱱᱫᱨᱤᱭᱚ ᱯᱚᱨᱤᱥᱚᱫᱽ ᱨᱮᱱ ᱟᱹᱜᱩᱣᱟᱹᱱ ᱠᱚᱣᱟᱜ ᱠᱩᱨᱩᱢᱩᱴᱩ ᱛᱮ ᱢᱤᱫᱴᱟᱝ ᱜᱟᱯᱟᱞᱢᱟᱨᱟᱣ ᱠᱚ ᱫᱚᱦᱚ ᱞᱮᱫᱟ᱾ ᱚᱱᱟ ᱜᱟᱯᱟᱞᱢᱟᱨᱟᱣ ᱴᱷᱟᱶ ᱨᱮᱠᱚ ᱜᱟᱞᱚᱪ ᱠᱮᱫᱟ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱚᱞᱚᱢ ᱠᱳᱰ ᱡᱟᱛᱮ ᱞᱟᱹᱜᱩ ᱦᱩᱭᱩᱜ ᱢᱟ ᱚᱱᱟ ᱵᱟᱵᱚᱛ, ᱟᱨ ᱚᱱᱟ ᱞᱟᱹᱜᱤᱫ ᱛᱮ ᱩᱱᱠᱩ ᱫᱤᱞᱞᱤ ᱨᱮ ᱫᱷᱚᱨᱱᱟ ᱨᱮᱠᱚ ᱫᱩᱲᱩᱵᱼᱟ ᱟᱨ ᱚᱱᱟ ᱵᱟᱵᱚᱛ ᱦᱚᱸᱠᱚ ᱜᱟᱞᱚᱪ ᱟᱠᱟᱫᱟ᱾ ᱚᱱᱟ ᱴᱷᱟᱶ ᱨᱮ ᱪᱤᱯᱷ ᱠᱚᱱᱵᱷᱮᱱᱟᱨ ᱚᱨᱵᱤᱱᱫ ᱳᱨᱟᱣ ᱥᱟᱶᱛᱮ ᱨᱟᱡᱽᱠᱩᱢᱟᱨ ᱠᱩᱧᱡᱚᱢ ᱥᱮᱴᱮᱨ ᱠᱚ ᱥᱟᱶᱛᱮ ᱟᱨᱦᱚᱸ ᱟᱹᱰᱤ ᱟᱭᱢᱟ ᱦᱚᱲ ᱥᱮᱴᱮᱨ ᱠᱚ ᱛᱟᱦᱮᱸ ᱠᱟᱱᱟ᱾ आदिवासियों के अस्तित्व, आस्था और पहचान का सवाल है और ये वर्षों पुरानी मांग रही है कि संपूर्ण भारत देश के आदिवासियों के लिए जनगणना प्रपत्र में सेपरेट कॉलम, ट्राइबल कॉलम होना चाहिए। और इस लड़ाई को शुरुआत कार्तिक उरांव, डॉक्टर रामदयाल मुंडा जी ने बखूबी आगे बढ़ाया और उसके बाद में हम लोगों ने एक टीम बनाई। उस टीम का नाम है राष्ट्रीय आदिवासी इंडिजिनस धर्म समन्वय समिति भारत। इसका मुख्य संयोजक हूँ मैं और 2015 से निरंतर ये आंदोलन देश के कोने कोने में चल रहा है और जंतर मंतर नई दिल्ली में हर साल फरवरी मार्च के महीने में बजट सत्र के दौरान हम लोग ये कार्यक्रम करते हैं और केंद्र सरकार के पास हम लोग अपनी मांगों को रखते हैं। इसी बीच आगामी 23 फरवरी 2022 को सातवां कार्यक्रम हम लोगों का होगा जंतर मंतर नई दिल्ली पे। बड़ा कार्यक्रम होगा, धरना प्रदर्शन, और देश के कोने कोने से हमारे ट्राइबल लोग आएंगे और हजारों की संख्या में आएंगे। पुनः हम नरेंद्र मोदी सरकार से मांग करेंगे कि आने वाला जो जनगणना है, उससे पहले हम लोगों को सेपरेट ट्राइबल कॉलम दिया जाए, अन्यथा हमारा लड़ाई या आंदोलन जारी रहेगा और आंदोलन का रुख और भयानक होता चला जाएगा। ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱫᱷᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾